ᱟᱨ ᱛᱮᱦᱮᱧᱟᱜ ᱱᱟᱭᱟ ᱵᱞᱚᱜ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱠᱟᱱᱟ 18 ᱮᱯᱨᱤᱞ, ᱢᱚᱝᱜᱚᱞᱣᱟᱨ, ᱟᱨ ᱛᱮᱦᱮᱧ ᱠᱤᱱ ᱪᱟᱞᱟᱜ ᱠᱟᱱᱟ ᱟᱭᱳ ᱛᱟᱹᱠᱤᱱ ᱵᱟᱨᱤᱯᱟᱫᱟ, ᱳᱰᱤᱥᱟ, ᱦᱮᱸ ᱪᱮ᱾ ᱚᱸᱰᱮ ᱱᱟᱦᱟᱜ ᱵᱟᱹᱦᱩ ᱛᱟᱠᱚ ᱚᱲᱟᱜ ᱱᱟᱦᱟᱜ ᱢᱮᱱ ᱞᱮᱫ ᱛᱟᱦᱮᱱ ᱥᱮ, ᱚᱸᱰᱮ ᱜᱮ ᱱᱟᱦᱟᱜ ᱜᱤᱫᱽᱨᱟᱹ ᱟᱬᱜᱚ ᱟᱠᱟᱱ ᱫᱚᱭ᱾ ᱟᱨ ᱤᱧ ᱢᱟ ᱱᱟᱦᱟᱜ ᱡᱷᱤᱡ ᱤᱧ ᱵᱮᱱᱟᱣ ᱮᱱᱟ, ᱮᱱᱠᱷᱟᱱ ᱫᱚ ᱟᱹᱞᱤᱧ ᱫᱚ ᱵᱟᱹᱞᱤᱧ ᱪᱟᱞᱟᱜ ᱠᱟᱱᱟ, ᱟᱫᱚ ᱟᱭᱳ ᱟᱨ ᱵᱟᱵᱟ ᱛᱟᱹᱠᱤᱱ ᱜᱮ ᱪᱟᱞᱟᱜ ᱠᱟᱱᱟ ᱠᱤᱱ᱾ ᱟᱹᱞᱤᱧ ᱫᱚ ᱱᱟᱦᱟᱜ ᱪᱟᱞᱟᱜ ᱟᱹᱞᱤᱧ ᱱᱟᱦᱟᱜ ᱜᱚᱨᱢᱤ ᱪᱷᱩᱴᱤ ᱠᱚᱨᱮ᱾ ᱱᱤᱛᱚᱝ ᱠᱚᱞᱮᱡᱽ ᱨᱮ ᱯᱷᱤᱞᱦᱟᱞ ᱪᱷᱩᱴᱤ ᱵᱟᱹᱪᱩᱜ ᱟᱱᱟ ᱥᱮ, ᱟᱨ ᱮᱠᱡᱟᱢ ᱦᱩᱭᱩᱜ ᱞᱟᱹᱜᱤᱫ ᱢᱤᱰ ᱥᱮᱢᱮᱥᱴᱟᱨ, ᱚᱱᱟ ᱞᱟᱹᱜᱤᱫ ᱛᱮ ᱛᱚ ᱟᱭᱳ ᱛᱟᱹᱠᱤᱱ ᱪᱟᱞᱟᱜ ᱠᱟᱱᱟ ᱠᱤᱱ, ᱥᱟᱯᱲᱟᱣ ᱦᱩᱭᱮᱱᱟ ᱠᱤᱱ᱾ ᱟᱨ ᱱᱚᱛᱮ ᱨᱮ ᱢᱮᱱᱟᱜ ᱠᱤᱱ᱾ ᱟᱨ ᱱᱚᱣᱟ ᱥᱟᱨᱴ ᱫᱚ ᱱᱟᱦᱟᱜ ᱚᱱᱟᱴᱟᱜ ᱥᱟᱨᱴ ᱠᱟᱱᱟ ᱡᱟᱦᱟᱸ V2 ᱠᱷᱚᱱ ᱠᱤᱨᱤᱧ ᱟᱹᱜᱩ ᱟᱫᱮ ᱛᱟᱦᱮᱱ᱾ ᱟᱫᱚ ᱱᱚᱣᱟ ᱜᱮ ᱥᱟᱨᱯᱨᱟᱭᱤᱡᱽ ᱠᱮᱫᱮᱭᱟ ᱱᱟᱦᱟᱜ ᱞᱮ, ᱵᱟᱵᱟ ᱵᱟᱭ ᱵᱟᱲᱟᱭ ᱛᱟᱦᱮᱱ, ᱟᱫᱚ ᱟᱹᱰᱤ ᱠᱩᱥᱤᱭᱟᱫᱟᱭ ᱟᱡ ᱦᱚᱸ᱾ ᱟᱨ ᱟᱭᱳ ᱦᱚᱸᱭ ᱥᱟᱯᱲᱟᱣ ᱟᱠᱟᱱᱟᱭ, ᱵᱟᱱᱟ ᱦᱚᱲ ᱥᱟᱯᱲᱟᱣ ᱠᱟᱱᱟ ᱠᱤᱱ᱾ ᱛᱚᱵᱮ ᱪᱟᱞᱟᱜ ᱟᱞᱮ, ᱵᱟᱨᱤᱯᱟᱫᱟ ᱞᱤᱧ ᱪᱟᱞᱟᱜ ᱞᱟᱹᱜᱤᱫ᱾ ᱵᱟᱹᱦᱩ ᱛᱟᱠᱚ ᱚᱲᱟᱜ ᱱᱟᱦᱟᱜ ᱚᱸᱰᱮ, ᱦᱮᱸ ᱥᱮ, ᱞᱟᱦᱟ ᱞᱟᱹᱭ ᱞᱟᱹᱭ ᱛᱟᱦᱮᱱ, ᱛᱮᱦᱮᱧ ᱱᱟᱦᱟᱜ ᱱᱤᱛᱚᱜ ᱦᱚᱨᱚᱜ ᱦᱚᱪᱚ ᱠᱮᱫᱮᱭᱟ᱾ ᱱᱤᱛᱚᱝ ᱪᱟᱞᱟᱜ ᱠᱟᱱᱟ ᱠᱤᱱ ᱵᱟᱨᱤᱯᱟᱫᱟ ᱞᱟᱹᱜᱤᱫ, ᱥᱟᱯᱲᱟᱣ ᱦᱩᱭ ᱟᱠᱟᱱᱟ ᱠᱤᱱ, ᱟᱭᱳ ᱦᱚᱸ ᱥᱟᱯᱲᱟᱣ ᱮᱱᱟ, ᱵᱟᱵᱟ ᱦᱚᱸ᱾ ᱟᱨ ᱢᱟ ᱞᱟᱹᱭ ᱢᱮ, ᱟᱢ ᱪᱮᱫ ᱞᱮᱠᱟᱢ ᱵᱩᱡᱷᱟᱹᱣᱮᱫᱼᱟ? ᱟᱹᱰᱤ ᱪᱮᱦᱨᱟᱧ ᱵᱩᱡᱷᱟᱹᱣᱮᱫᱼᱟ, ᱜᱤᱫᱽᱨᱟᱹ ᱠᱤᱨᱤᱧ ᱟᱹᱫᱤᱧᱟ ᱯᱮ ᱦᱟᱲᱟᱢ ᱡᱚᱱᱚᱢ ᱨᱮ᱾ ᱦᱮᱸ, ᱩᱱᱟᱹᱜ ᱜᱟᱱ ᱥᱤᱛᱩᱝ ᱠᱟᱱᱟ, ᱵᱟᱯ ᱨᱮ᱾ ᱱᱤᱛᱚᱜ ᱫᱚ ᱪᱟᱞᱟᱜ ᱠᱟᱱᱟᱞᱮ, ᱵᱮᱜᱽ ᱤᱧ ᱜᱚᱜ ᱟᱠᱟᱫᱼᱟ᱾ ᱴᱨᱮᱱ ᱜᱟᱹᱰᱤ ᱯᱟᱨᱚᱢᱚᱜ ᱠᱟᱱᱟ, ᱵᱟᱫᱟᱢ ᱯᱟᱦᱟᱲ ᱣᱟᱞᱟ, ᱦᱳᱭ᱾ ᱧᱩᱛ ᱜᱮ ᱧᱮᱞᱚᱜ ᱠᱟᱱᱟ᱾ ᱧᱩᱛ ᱜᱮ ᱧᱮᱞᱚᱜ ᱠᱟᱱᱟ᱾ ᱫᱟᱭᱟ ᱜᱮ ᱟᱹᱞᱤᱧ ᱫᱚ᱾ ᱦᱳᱭ᱾ ᱪᱟᱞᱟᱣ ᱮᱱᱟ ᱠᱚ᱾ ᱵᱟᱭ ᱵᱟᱭ᱾ ᱟᱨ ᱱᱤᱛᱚᱝ ᱫᱚ ᱟᱭᱳ ᱛᱟᱠᱚ ᱪᱟᱞᱟᱣ ᱮᱱᱟ ᱠᱚ, ᱟᱹᱞᱤᱧ ᱫᱚ ᱚᱲᱟᱜ ᱞᱤᱧ ᱪᱟᱞᱟᱜ ᱠᱟᱱᱟ᱾ ᱵᱟᱵᱟ ᱛᱟᱠᱚ ᱜᱟᱹᱰᱤ ᱨᱮ ᱫᱮᱡ ᱠᱟᱜ ᱠᱤᱱᱟ, ᱯᱷᱤᱨ ᱱᱤᱛᱚᱝ ᱫᱚ ᱚᱲᱟᱜ ᱞᱤᱧ ᱪᱟᱞᱟᱜ ᱠᱟᱱᱟ᱾ ᱟᱹᱰᱤ ᱠᱟᱛᱮ ᱥᱤᱛᱩᱝ ᱠᱟᱱᱟ, ᱵᱟᱯ ᱨᱮ᱾ ᱟᱨ ᱱᱤᱛᱚᱝ ᱫᱚ ᱚᱲᱟᱜ ᱞᱤᱧ ᱦᱮᱡ ᱮᱱᱟ᱾ ᱟᱭᱳ ᱛᱟᱹᱠᱤᱱ ᱱᱚᱰᱮ ᱫᱮᱡ ᱠᱟᱛᱮ ᱜᱟᱹᱰᱤ ᱨᱮ ᱱᱟᱥᱛᱟ ᱵᱟᱹᱧ ᱱᱟᱥᱛᱟ ᱟᱠᱟᱱᱟ ᱱᱟᱦᱟᱜ᱾ ᱮᱱᱟᱝ ᱱᱟᱥᱛᱟ ᱢᱮᱱᱛᱮ ᱯᱷᱤᱨ ᱚᱱᱟ ᱴᱟᱭᱤᱢ ᱨᱮᱜᱮ ᱦᱮᱡ ᱮᱱᱟ ᱥᱮ ᱠᱚ, ᱯᱷᱳᱱ ᱞᱟᱜ ᱛᱟᱦᱮᱱ ᱠᱚ, ᱚᱱᱟ ᱞᱟᱹᱜᱤᱫ ᱚᱰᱚᱠ ᱮᱱᱟᱞᱮ ᱤᱱᱟᱹᱜ ᱦᱚᱨᱚᱵᱚᱨᱚ᱾ ᱯᱷᱤᱨ ᱱᱤᱛᱚᱝ ᱱᱟᱥᱛᱟ ᱦᱩᱭᱩᱜᱼᱟ᱾ ᱯᱷᱤᱞᱦᱟᱞ ᱱᱤᱛᱚᱝ ᱚᱱᱟ ᱥᱟᱹᱛᱛᱩ ᱯᱟᱱᱤ ᱜᱤᱧ ᱵᱮᱱᱟᱣ ᱟᱠᱟᱫ, ᱚᱱᱟ ᱥᱟᱹᱛᱛᱩ ᱤᱭᱟᱹᱭᱟ, ᱯᱷᱤᱨ ᱨᱩᱴᱤ ᱱᱟᱦᱟᱜ ᱤᱧ ᱡᱚᱢᱟ᱾ ᱯᱷᱤᱨ ᱟᱱᱰᱟ ᱟᱨ ᱟᱞᱩ ᱛᱤᱠᱤ ᱠᱟᱫᱟᱹᱧ, ᱛᱮᱦᱮᱧ ᱫᱚ ᱚᱱᱟ ᱜᱮ ᱩᱛᱩ ᱦᱩᱭᱩᱜᱼᱟ ᱱᱟᱦᱟᱜ᱾ ᱟᱨ ᱫᱟᱠᱟ ᱱᱟᱦᱟᱜ ᱟᱹᱣᱨᱤᱧ ᱪᱚᱸᱫᱟᱭᱟ, ᱫᱟᱠᱟ ᱪᱚᱸᱫᱟ ᱦᱩᱭᱩᱜᱼᱟ᱾ ᱵᱷᱟᱹᱡᱤ ᱠᱟᱜ ᱠᱟᱱ ᱪᱚᱧ᱾ ᱢᱟᱢᱟ ᱵᱟᱹᱯᱤ, ᱵᱟᱹᱯᱤ᱾ ᱵᱟᱭ ᱵᱟᱭ᱾ ᱮ ᱢᱟ, ᱞᱟᱭᱤᱴ ᱚᱯᱷ ᱮᱱᱟ ᱫᱚ᱾ ᱚᱱᱟ ᱪᱚᱥᱢᱟ ᱱᱟᱭ ᱢᱮ᱾ ᱵᱟᱭ ᱴᱷᱤᱠᱟᱹᱜ ᱠᱟᱱᱟ᱾ ᱟᱢ ᱪᱮᱫ ᱪᱤᱠᱟᱹ ᱢᱟᱢᱟ? ᱪᱮᱫ ᱪᱤᱠᱟᱹᱜ ᱟᱢ? ᱵᱮᱞᱩᱱ ᱠᱟᱫᱟ ᱥᱮ? ᱵᱮᱞᱩᱱ ᱢᱟᱢᱟ ᱱᱚᱛᱮ, ᱵᱮᱞᱩᱱ, ᱵᱮᱞᱩᱱ, ᱵᱮᱞᱩᱱ ᱢᱟᱢᱟ ᱱᱚᱛᱮ ᱢᱮ᱾ ᱵᱮᱞᱩᱱ ᱟᱹᱜᱩᱭ ᱫᱮ, ᱵᱮᱞᱩᱱ ᱫᱮ᱾ ᱟᱪᱷᱤ᱾ ᱵᱩᱰᱤ᱾ ᱱᱟ ᱱᱚᱢ, ᱱᱚᱢ᱾ ᱟᱪᱷᱤ᱾ ᱟᱞᱚ ᱥᱮ ᱰᱤᱥᱴᱟᱵ ᱮᱭᱟ᱾ ᱮ ᱠᱷᱟᱹᱡᱟᱹᱲᱤ᱾ ᱪᱩᱱᱩ, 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 ᱪᱩᱱᱩ᱾ ᱟᱨ ᱟᱱᱰᱟ ᱟᱞᱩ ᱦᱩᱭᱮᱱᱟ᱾ ᱟᱨ ᱫᱟᱠᱟᱧ ᱪᱚᱸᱫᱟ ᱟᱠᱟᱫᱼᱟ ᱱᱟᱦᱟᱜ ᱱᱤᱛᱚᱝ᱾ ᱫᱟᱠᱟ ᱱᱟᱦᱟᱜ ᱤᱥᱤᱱᱚᱜᱼᱟ᱾ ᱟᱨ ᱤᱧᱟᱹᱜ ᱱᱟᱥᱛᱟ ᱦᱚᱸ ᱦᱩᱭᱮᱱᱟ᱾ ᱩᱛᱩ ᱛᱤᱧ ᱛᱤᱠᱤ ᱦᱩᱭᱮᱱᱟ, ᱟᱱᱰᱟ, ᱟᱞᱩ, ᱟᱨ ᱫᱟᱠᱟᱧ ᱪᱚᱸᱫᱟ ᱟᱠᱟᱫᱼᱟ ᱱᱟᱦᱟᱜ᱾ ᱱᱤᱛᱚᱝ ᱪᱟᱣᱞᱮᱧ ᱠᱷᱟᱸᱡᱚ ᱟᱠᱟᱫᱼᱟ᱾ ᱯᱷᱤᱨ ᱦᱩᱭᱩᱜᱼᱟ ᱱᱟᱦᱟᱜ, ᱯᱷᱤᱨ ᱤᱥᱤᱱ ᱦᱩᱭᱩᱜᱼᱟ ᱱᱟᱦᱟᱜ᱾ ᱟᱨ ᱪᱮᱫ ᱪᱤᱠᱟᱹ ᱦᱩᱭᱩᱜ ᱠᱟᱱ ᱜᱮ, ᱛᱮᱦᱮᱧ ᱫᱚ ᱱᱟᱦᱟᱜ ᱚᱲᱟᱜ ᱨᱮᱜᱮ, ᱠᱞᱟᱥ ᱠᱚ ᱛᱟᱞᱮ ᱵᱟᱭ ᱦᱩᱭᱩᱜ ᱠᱟᱱᱟ᱾ ᱧᱮᱞᱮᱫ ᱜᱮ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱠᱟᱠᱟ ᱜᱤᱫᱽᱨᱟᱹ ᱦᱚᱯᱚᱱ ᱵᱤᱴᱤ ᱦᱮᱡ ᱟᱠᱟᱱᱟᱭ ᱚᱲᱟᱜ, ᱢᱚᱛᱞᱚᱵ ᱪᱷᱳᱴᱤ ᱵᱮᱴᱤ, ᱦᱚᱯᱚᱱ ᱜᱤᱫᱽᱨᱟᱹ ᱠᱟᱱᱟᱭ, ᱦᱚᱯᱚᱱ ᱜᱤᱫᱽᱨᱟᱹ ᱠᱟᱱᱟᱭ᱾ ᱟᱨ ᱤᱧ ᱜᱤᱧ ᱟᱹᱜᱩ ᱟᱠᱟᱫᱮᱭᱟ ᱱᱟᱦᱟᱜ, ᱪᱮᱛᱟᱱ ᱩᱯᱚᱨ ᱥᱮᱠᱮᱱᱰ ᱯᱷᱞᱳᱨ ᱨᱮ ᱛᱟᱦᱮᱱᱟᱠᱚ, ᱚᱸᱰᱮ ᱠᱷᱚᱱ ᱜᱮ ᱠᱷᱮᱞ ᱵᱟᱲᱟᱭᱮᱫᱼᱟ ᱞᱮ᱾ ᱵᱟᱹᱯᱩᱪᱤ, ᱵᱟᱹᱯᱩᱪᱤ, ᱢᱮᱛᱟᱭ ᱠᱟᱹᱱᱟᱹᱧ, ᱯᱟᱝᱠᱷᱟ ᱱᱚᱛᱮ ᱢᱮ, ᱠᱟᱱᱟ ᱚᱱᱟ ᱥᱩᱨ ᱟᱹᱫᱤᱧᱟ᱾ ᱵᱟ ᱢᱟᱢᱟ, ᱮᱭ, ᱵᱟ᱾ ᱵᱮᱴᱟ, ᱟᱢ ᱪᱮᱫ ᱮᱢ ᱪᱤᱠᱟᱹᱭᱮᱫᱼᱟ? ᱵᱮᱞᱩᱱ ᱯᱷᱩᱞᱟᱹᱭᱟᱹᱧ᱾ ᱪᱮᱫ ᱞᱟᱹᱜᱤᱫ? ᱚᱱᱟ ᱞᱟᱹᱜᱤᱫ᱾ ᱟᱢᱟᱜ ᱵᱟᱨᱛᱷᱰᱮ ᱠᱟᱱᱛᱮ? ᱦᱚᱯᱚᱱ ᱫᱤᱫᱤ ᱯᱷᱩᱞᱟᱹᱭᱟᱹᱧ᱾ ᱦᱚᱯᱚᱱ ᱫᱤᱫᱤᱭᱟᱜ ᱵᱟᱨᱛᱷᱰᱮ ᱠᱟᱱᱟ? ᱦᱳᱭ᱾ ᱩᱱᱤᱭᱟᱜ ᱢᱟ ᱟᱹᱣᱨᱤ ᱥᱮᱴᱮᱨᱚᱜᱼᱟ᱾ और उसके अंदर में क्या है, वो ला पूछो। और अंदर में क्या है, बैलून के अंदर में? ᱠᱷᱟᱹᱡᱟᱹᱲᱤ᱾ क्या है? ᱠᱷᱟᱹᱡᱟᱹᱲᱤ᱾ ᱠᱷᱟᱹᱡᱟᱹᱲᱤ है। ओहो। अभी ᱦᱚᱯᱚᱱ दीदी का बर्थडे पहुंचा नहीं है। 30 अप्रैल है। 30 अप्रैल। 30 अप्रैल है, 30 अप्रैल। 30 अप्रैल? हाँ, ᱦᱚᱯᱚᱱ दीदीया। बर्थडे होएगा। हाँ, तो होगा, अभी पहुंचा नहीं है डेट। पता नहीं है। अभी मत फुलाओ, हाँ। अरे पंखा चलाओ, बहुत गर्मी है। ᱵᱮᱴᱟ, ᱦᱚᱯᱚᱱ ᱫᱤᱫᱤ ᱵᱟᱨᱛᱷᱰᱮ ᱥᱮᱴᱮᱨᱚᱜ ᱠᱟᱱᱟ, ᱯᱷᱩᱞᱟᱹᱣ ᱢᱮ ᱟᱢ, ᱦᱳᱭ ᱪᱮ? ᱛᱮᱦᱮᱧ ᱫᱚ ᱟᱞᱚᱢ ᱯᱷᱩᱞᱟᱹᱣ, ᱦᱳᱭ ᱪᱮ? ᱦᱳᱭ, ᱴᱷᱤᱠ ᱜᱮᱭᱟ᱾ ᱦᱳᱭ, ᱚᱱᱟ ᱣᱟᱞᱟ ᱜᱮ ᱯᱷᱩᱞᱟᱹᱣ ᱢᱮ᱾ ᱟᱨ ᱱᱚᱣᱟ ᱫᱚ ᱱᱟᱜ ᱫᱟᱠᱟᱧ ᱟᱹᱬᱤᱡ ᱠᱮᱜᱼᱟ᱾ ᱱᱚᱣᱟ ᱠᱟᱹᱲᱪᱩ ᱛᱮᱜᱮ ᱴᱟᱦᱨᱟᱣ ᱟᱠᱟᱱᱟ᱾ ᱱᱚᱝᱠᱟ ᱫᱚ ᱱᱟᱜ ᱥᱩᱵᱤᱫᱷᱟ ᱫᱷᱟᱨᱟᱧ ᱵᱩᱡᱷᱟᱹᱣᱟ ᱥᱮ, ᱮᱱᱠᱷᱟᱱ ᱱᱚᱝᱠᱟᱛᱮ ᱱᱚᱣᱟ ᱛᱮᱜᱮᱧ ᱟᱹᱬᱤᱡᱟ ᱱᱟᱜ, ᱱᱚᱣᱟ ᱠᱟᱹᱲᱪᱩ ᱮᱢ ᱟᱛᱮᱱ ᱜᱮ᱾ ᱱᱚᱰᱮ ᱟᱹᱞᱩ ᱛᱤᱠᱤ ᱟᱠᱟᱱᱟ ᱟᱨ ᱱᱚᱣᱟ ᱦᱚᱞᱫᱤ ᱱᱟᱜ ᱤᱧ ᱮᱢ ᱧᱚᱜ ᱟᱠᱟᱫ ᱠᱟᱱᱰᱟ ᱨᱮ᱾ ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱟᱨ ᱱᱤᱛᱚᱝ ᱫᱚ, ᱮ ᱵᱟᱵᱟ, ᱱᱤᱛᱚᱝ ᱫᱚ ᱪᱷᱟᱹᱫᱽ ᱨᱮ ᱦᱮᱡ ᱟᱠᱟᱱᱟᱞᱤᱧ, ᱦᱮᱸ ᱥᱮ, ᱠᱟᱹᱴᱤᱡ ᱦᱟᱣᱟ ᱡᱚᱢ, ᱪᱮᱫᱟᱜ ᱥᱮ ᱞᱟᱛᱟᱨ ᱨᱮᱫᱚ ᱟᱹᱰᱤ ᱥᱚᱠᱛᱚ ᱜᱟᱨᱢᱤ ᱜᱮ ᱵᱩᱡᱷᱟᱹᱜ ᱠᱟᱱᱟ, ᱟᱹᱰᱤ ᱥᱚᱠᱛᱚ ᱵᱟᱲᱦᱟᱣ ᱟᱠᱟᱱᱟ ᱥᱮ ᱛᱟᱵᱚ᱾ ᱟᱨ ᱪᱷᱟᱹᱫᱽ ᱨᱮᱫᱚ ᱵᱮᱥ ᱫᱷᱟᱨᱟ ᱵᱩᱡᱷᱟᱹᱜ ᱠᱟᱱᱟ, ᱠᱷᱩᱞᱟ ᱦᱟᱣᱟ ᱡᱚᱢᱟ᱾ ᱮᱱᱠᱷᱟᱱ ᱚᱱᱟ ᱞᱟᱹᱜᱤᱫ ᱛᱮ, ᱟᱨ ᱫᱟᱠᱟ ᱠᱚᱫᱚ ᱱᱟᱦᱟᱜ ᱤᱥᱤᱱ ᱡᱩᱛ ᱟᱠᱟᱱᱟ, ᱮᱱᱠᱷᱟᱱ ᱫᱟᱠᱟ ᱠᱚ ᱛᱮᱦᱮᱧ ᱫᱚ ᱵᱟᱭ ᱤᱥᱤᱱ ᱦᱩᱭᱩᱜᱼᱟ᱾ ᱛᱤᱠᱤᱱ ᱴᱟᱭᱤᱢ ᱤᱥᱤᱱ ᱞᱮᱱ ᱛᱟᱦᱮᱸᱫ ᱪᱮ ᱫᱚᱯᱚᱦᱚᱨ ᱨᱮ, ᱮᱱᱠᱷᱟᱱ ᱩᱛᱩ ᱠᱚᱧ ᱤᱥᱤᱱ ᱟᱠᱟᱫ, ᱫᱟᱠᱟ ᱠᱚᱦᱚᱸ, ᱮᱱᱠᱷᱟᱱ ᱵᱟᱭ ᱤᱭᱟᱹ ᱦᱩᱭᱩᱜᱼᱟ᱾ ᱟᱨ ᱱᱤᱛᱚᱝ ᱚᱱᱠᱟ ᱪᱮᱫ ᱦᱚᱸ ᱞᱟᱹᱞᱟᱹᱭ ᱨᱮ ᱵᱟᱹᱪᱩᱜ ᱟᱱᱟ, ᱮᱱᱠᱷᱟᱱ ᱛᱮᱦᱮᱧᱟᱜ ᱵᱞᱚᱜ ᱫᱚ ᱱᱚᱰᱮ ᱜᱮ ᱛᱟᱵᱚ ᱢᱩᱪᱟᱹᱫᱚᱜ ᱠᱟᱱᱟ᱾ ᱟᱨ ᱥᱟᱱᱟᱢ ᱠᱚᱜᱮ ᱡᱚᱦᱟᱨ᱾ ᱟᱨ ᱡᱟᱦᱟᱸᱭ ᱠᱚ ᱱᱟᱭᱟ ᱜᱮᱭᱟ ᱯᱮ, ᱩᱱᱠᱩ ᱠᱚᱫᱚ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱴᱷᱤᱠ ᱜᱮᱭᱟ, ᱛᱚᱵᱮ ᱡᱚᱦᱟᱨ ᱜᱮ᱾